ᱮᱢ ᱞᱟᱹᱭᱚᱜ ᱠᱟᱱᱟ, ᱛᱟᱦᱚᱞᱮ ᱫᱷᱚᱨᱚᱢ ᱫᱚ ᱟᱢ ᱪᱮᱫ ᱮᱢ ᱚᱞᱮᱫ ᱛᱟᱵᱚᱱᱟ? ᱥᱚᱨᱠᱟᱨ ᱢᱟᱱᱰᱤ ᱫᱷᱚᱨᱚᱢ ᱪᱮᱫ ᱮ ᱚᱞ ᱮᱫᱟᱭ? ᱥᱚᱨᱠᱟᱨ ᱢᱟᱱᱰᱤ ᱜᱮ᱾ ᱫᱷᱚᱨᱚᱢ ᱪᱮᱫ ᱮ ᱚᱞ ᱮᱫᱟ? ᱢᱟᱱᱰᱤ ᱚᱱᱟ ᱢᱟᱛᱚ ᱴᱟᱭᱴᱮᱞ ᱠᱟᱱ, ᱫᱷᱚᱨᱚᱢ ᱫᱚ ᱪᱮᱫ ᱮ ᱚᱞ ᱮᱫᱟ? ᱦᱮᱸ ᱛᱚ, ᱢᱟᱱᱰᱤ ᱜᱮ᱾ ᱢᱟᱱᱰᱤ ᱜᱮ ᱫᱷᱚᱨᱚᱢ? ᱳ, ᱢᱟᱱᱰᱤ, ᱫᱷᱚᱨᱚᱢ, ᱫᱷᱚᱨᱚᱢ ᱫᱚ ᱪᱮᱫ? ᱥᱟᱹᱨᱤ ᱫᱷᱚᱨᱚᱢ᱾ ᱥᱟᱹᱨᱤ ᱫᱷᱚᱨᱚᱢ? ᱦᱳᱭ᱾ ᱵᱟᱝ ᱥᱚᱨᱠᱟᱨ ᱢᱟᱱᱰᱤ ᱥᱟᱹᱨᱤ ᱫᱷᱚᱨᱚᱢ ᱨᱮᱱ ᱦᱚᱲ ᱛᱤᱨᱮ ᱵᱚᱸᱜᱟᱣᱟᱭ ᱠᱟᱱᱟ? ᱟᱵᱚ ᱡᱟᱦᱟᱸ ᱵᱚᱱ ᱥᱚᱪᱮᱛᱚᱱ᱾ ᱦᱮᱞᱳ᱾ ᱦᱮᱸ, ᱡᱚᱦᱟᱨ ᱜᱮ, ᱤᱧ ᱫᱮᱵᱽᱫᱟᱥ ᱥᱚᱨᱮᱱᱤᱧ ᱞᱟᱹᱭᱫᱟ, ᱫᱟ ᱦᱩᱞ ᱱᱤᱭᱩᱡᱽ ᱠᱷᱚᱱᱟᱜ᱾ ᱥᱚᱨᱠᱟᱨ ᱢᱟᱱᱰᱤ ᱜᱚᱢᱠᱮ ᱛᱚ? ᱚᱠᱟ ᱠᱷᱚᱱ? ᱫᱟ ᱦᱩᱞ ᱱᱤᱭᱩᱡᱽ ᱠᱷᱚᱱᱟᱜ, ᱠᱷᱚᱵᱚᱨᱤᱭᱟᱹ᱾ ᱦᱮᱸ᱾ ᱥᱚᱨᱠᱟᱨ ᱢᱟᱱᱰᱤᱢ ᱞᱟᱹᱭᱫᱟ ᱛᱚ? ᱦᱩᱸ᱾ ᱜᱚᱢᱠᱮ, ᱢᱤᱫᱴᱮᱱ ᱞᱤᱯᱷᱞᱮᱴ ᱨᱮ ᱧᱮᱞᱚᱜ ᱠᱟᱱᱟ, ᱟᱢᱮᱢ ᱯᱤᱨ ᱵᱟᱵᱟᱣᱟᱜ ᱵᱚᱸᱜᱟ ᱵᱩᱨᱩ, ᱱᱚᱜᱼᱚ ᱱᱚᱝᱠᱟᱱᱟᱜ ᱢᱤᱫᱴᱮᱱ ᱞᱤᱯᱷᱞᱮᱴ ᱧᱮᱞᱚᱜ ᱠᱟᱱᱟ᱾ ᱦᱩᱸ᱾ ᱱᱚᱣᱟ ᱥᱟᱹᱨᱤ ᱜᱮ? ᱦᱮᱸ, ᱯᱤᱨ ᱥᱟᱦᱮᱵ ᱯᱩᱡᱟᱹ ᱦᱩᱭᱩᱜ ᱜᱮᱭᱟ, ᱢᱟᱱᱮ ᱛᱮᱦᱮᱧ ᱟᱹᱰᱤ ᱫᱤᱱ ᱠᱷᱚᱱ ᱦᱩᱭᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱱᱚᱣᱟ ᱫᱚ ᱚᱠᱟ ᱫᱷᱚᱨᱚᱢ ᱟᱹᱨᱤ ᱛᱮ ᱪᱚᱝ ᱦᱟᱸᱜ? ᱫᱷᱚᱨᱚᱢ ᱠᱤ ᱟᱨ ᱫᱷᱚᱨᱚᱢ ᱠᱟᱱᱟ? ᱟᱫᱚ ᱱᱚᱣᱟ ᱠᱤ ᱟᱨ ᱫᱷᱚᱨᱚᱢ? ᱚ᱾ ᱫᱷᱚᱨᱚᱢ ᱠᱤ ᱟᱨ ᱱᱚᱣᱟ ᱫᱷᱚᱨᱚᱢ ᱠᱟᱱᱟ? ᱫᱷᱚᱨᱚᱢ ᱫᱚ ᱛᱟᱦᱞᱮ ᱪᱮᱫ, ᱪᱤᱞᱤ ᱵᱚᱸᱜᱟ ᱠᱟᱱᱟᱭ ᱛᱟᱦᱞᱮ? ᱟᱫᱚ ᱚᱠᱟ ᱠᱷᱚᱱ ᱵᱤᱱ ᱞᱟᱹᱭ ᱫᱟ ᱟᱹᱵᱤᱱ? ᱤᱧ ᱫᱚ ᱠᱷᱚᱵᱚᱨᱤᱭᱟᱹ ᱠᱟᱹᱱᱟᱹᱧ ᱛᱚ, ᱫᱟ ᱦᱩᱞ ᱱᱤᱭᱩᱡᱽ ᱠᱷᱚᱱᱟᱜ᱾ ᱚ᱾ ᱵᱟᱵᱟ, ᱱᱚᱣᱟ ᱫᱷᱚᱨᱚᱢ ᱠᱤ ᱟᱨ ᱫᱷᱚᱨᱚᱢ ᱠᱟᱱᱟ? ᱱᱚᱣᱟ ᱫᱚ ᱵᱚᱸᱜᱟ ᱵᱩᱨᱩ ᱢᱤᱫᱴᱟᱝ ᱦᱩᱭᱩᱜ ᱠᱟᱱᱟ, ᱯᱩᱡᱟᱹ᱾ ᱦᱮᱸ ᱛᱚ, ᱟᱫᱚ ᱫᱷᱚᱨᱚᱢ ᱵᱟᱝᱠᱷᱟᱱ ᱫᱚ ᱱᱚᱝᱠᱟ ᱪᱮᱫ, ᱪᱤᱞᱤ ᱵᱚᱸᱜᱟ ᱦᱟᱸᱜ ᱵᱚᱸᱜᱟᱣᱟᱭ ᱦᱩᱭᱩᱜ ᱠᱟᱱᱟ? ᱯᱤᱨ, ᱱᱩᱭ ᱫᱚ ᱯᱤᱨ ᱵᱚᱸᱜᱟ ᱠᱟᱱᱟᱭ, ᱯᱤᱨ ᱵᱚᱸᱜᱟ᱾ ᱟᱫᱚ ᱯᱤᱨ ᱵᱚᱸᱜᱟ ᱫᱚ ᱟᱢ ᱫᱚ ᱥᱟᱱᱛᱟᱲ ᱠᱟᱱ ᱛᱟᱵᱚᱱ ᱜᱮᱭᱟ ᱛᱚ? ᱦᱮᱸ ᱥᱟᱱᱛᱟᱲ ᱛᱚ, ᱠᱟᱱ ᱜᱮᱭᱟ᱾ ᱥᱟᱱᱛᱟᱲ ᱛᱚ ᱥᱟᱱᱛᱟᱲ ᱜᱮ᱾ ᱟᱫᱚ ᱯᱤᱨ ᱵᱚᱸᱜᱟ ᱯᱩᱡᱟᱹ ᱦᱩᱭᱩᱜ ᱠᱟᱱᱟ, ᱟᱹᱰᱤ ᱫᱤᱱ ᱠᱷᱚᱱ ᱦᱩᱭᱩᱜ ᱜᱮᱭᱟ, ᱴᱷᱤᱠ ᱜᱮᱭᱟ᱾ ᱟᱫᱚ ᱥᱟᱱᱛᱟᱲ ᱫᱚ, ᱟᱫᱚ ᱥᱟᱱᱛᱟᱲ ᱵᱟᱝ ᱠᱟᱹᱱᱟᱹᱧ ᱠᱤ? ᱦᱮᱸ, ᱟᱫᱚ ᱚᱠᱟᱴᱟᱜ ᱫᱷᱚᱨᱚᱢ ᱨᱮᱱᱟᱜ ᱟᱹᱨᱤ ᱛᱮ ᱪᱚᱝ ᱟᱨᱠᱤ, ᱢᱟᱱᱮ ᱟᱵᱚ ᱟᱫᱚ ᱥᱟᱱᱛᱟᱲ ᱫᱷᱚᱨᱚᱢ ᱫᱚ, ᱟᱸᱡᱚᱢ ᱵᱤᱱ, ᱫᱷᱚᱨᱚᱢ ᱫᱚ ᱟᱹᱰᱤ ᱨᱚᱠᱚᱢ ᱫᱷᱚᱨᱚᱢ ᱜᱮ, ᱟᱨ ᱫᱷᱚᱨᱚᱢ ᱨᱮᱱᱟᱜ ᱵᱮᱯᱟᱨ ᱫᱚ ᱫᱷᱚᱨᱚᱢ ᱫᱚ ᱴᱷᱤᱠ ᱜᱮᱭᱟ, ᱟᱵᱚᱣᱟᱜ ᱫᱷᱚᱨᱚᱢ ᱢᱮᱱᱟᱜᱼᱟ, ᱡᱚᱛᱚ ᱜᱮ ᱴᱷᱤᱠ ᱜᱮᱭᱟ᱾ ᱠᱤᱱᱛᱩ ᱠᱟᱛᱷᱟ ᱦᱩᱭᱩᱜ ᱠᱟᱱᱟ, ᱟᱵᱚᱣᱟᱜ ᱫᱷᱚᱨᱚᱢ ᱱᱚᱣᱟ ᱛᱮ ᱟᱨ ᱫᱷᱚᱨᱚᱢ ᱡᱮ, ᱱᱚᱣᱟ ᱡᱮ ᱫᱷᱚᱨᱚᱢ ᱤᱫᱤ ᱠᱟᱛᱮ ᱱᱩᱭ ᱥᱟᱹᱨᱤ ᱫᱷᱚᱨᱚᱢ ᱛᱟᱞᱟᱛᱮ ᱯᱩᱡᱟᱹ ᱵᱟᱭ ᱦᱩᱭᱩᱜ ᱠᱟᱱᱟ, ᱱᱚᱣᱟ ᱜᱮ ᱦᱩᱭᱩᱜ ᱠᱟᱱᱟ, ᱱᱚᱣᱟ ᱫᱚ ᱵᱟᱝ ᱦᱩᱭᱩᱜ ᱠᱟᱱᱟ᱾ ᱦᱮᱸ ᱛᱚ, ᱟᱫᱚ ᱚᱱᱟ ᱜᱮᱛᱚ ᱠᱩᱞᱤ ᱫᱚ, ᱡᱮ ᱚᱠᱟᱴᱟᱜ ᱫᱷᱚᱨᱚᱢ ᱨᱮᱱᱟᱜ ᱟᱹᱨᱤ ᱛᱮᱢ ᱯᱩᱡᱟᱹᱣᱟᱭ ᱠᱟᱱᱟ? ᱥᱟᱹᱨᱤ ᱫᱷᱚᱨᱚᱢ, ᱥᱟᱨᱱᱟ ᱫᱷᱚᱨᱚᱢ, ᱟᱹᱫᱤ ᱫᱷᱚᱨᱚᱢ, ᱦᱟᱺᱰᱤ ᱫᱷᱚᱨᱚᱢ ᱥᱮ ᱫᱷᱚᱨᱚᱢ ᱨᱮᱱᱟᱜ ᱜᱚᱝᱠᱮ, ᱱᱚᱛᱮ ᱫᱚ ᱡᱟᱹᱛᱤ ᱫᱷᱚᱨᱢᱚ ᱱᱤᱨᱵᱤᱥᱮᱥᱮ ᱡᱚᱛᱚ ᱦᱚᱲ ᱜᱮᱠᱚ ᱦᱤᱡᱩᱜ ᱠᱟᱱᱟ ᱱᱚᱰᱮ, ᱢᱟᱱᱮ ᱥᱟᱱᱟᱢ ᱦᱚᱲ ᱜᱮᱠᱚ ᱦᱤᱡᱩᱜ ᱠᱟᱱᱟ ᱱᱚᱰᱮ ᱫᱚ, ᱴᱷᱤᱠ ᱜᱮᱭᱟ? ᱱᱚᱣᱟ ᱫᱷᱚᱨᱚᱢ ᱠᱚᱨᱚᱢ ᱫᱚ ᱵᱟᱝ, ᱫᱷᱚᱨᱚᱢ ᱫᱚ ᱫᱷᱚᱨᱚᱢ ᱡᱟᱭᱜᱟ ᱨᱮ ᱛᱟᱦᱮᱱᱟ᱾ ᱦᱮᱸ, ᱵᱟᱝ, ᱟᱫᱚ ᱟᱵᱚ ᱥᱟᱱᱛᱟᱲ ᱨᱮᱱ ᱫᱚ ᱯᱤᱨ ᱵᱟᱵᱟ ᱫᱚ ᱢᱮᱱᱟᱭ ᱛᱮ? ᱵᱟᱹᱱᱩᱭᱟᱭ ᱛᱚ, ᱵᱟᱝ ᱠᱚ ᱛᱟᱦᱮᱱᱟ ᱛᱚ᱾ ᱦᱮᱸ, ᱟᱨ ᱛᱟᱦᱞᱮ ᱵᱚᱸᱜᱟ ᱵᱩᱨᱩ ᱦᱩᱭᱩᱜ ᱠᱟᱱ? ᱵᱟᱝ ᱠᱚ ᱛᱟᱦᱮᱱᱟ᱾ ᱦᱮᱸ, ᱛᱟᱦᱞᱮ ᱵᱚᱸᱜᱟ ᱵᱩᱨᱩ ᱟᱭ ᱠᱟᱱᱮᱢ ᱢᱮᱱ ᱟᱹᱰᱤ ᱫᱤᱱ ᱠᱷᱚᱱ᱾ ᱛᱟᱦᱮᱸ ᱫᱚ ᱵᱟᱝ ᱠᱚ ᱛᱟᱦᱮᱱᱟ᱾ ᱟᱹᱞᱤᱧ ᱱᱚᱝᱠᱟᱱᱟᱜ ᱟᱹᱵᱤᱱ ᱞᱮᱠᱟ ᱯᱨᱚᱥᱱᱚ ᱫᱚ ᱟᱹᱰᱤ ᱠᱚ ᱯᱨᱚᱥᱱᱚ ᱞᱮᱫ ᱞᱤᱧᱟ, ᱵᱩᱡ ᱫᱟᱵᱤᱱ? ᱴᱟᱭᱤᱯ ᱴᱤᱵᱷᱤ ᱦᱚᱸᱠᱚ ᱯᱨᱚᱥᱱᱚ ᱞᱮᱫ ᱞᱤᱧᱟ, ᱩᱱᱠᱩ ᱫᱚ ᱵᱟᱝ, ᱛᱟᱦᱮᱸ ᱫᱚ ᱵᱟᱝ ᱠᱚ ᱛᱟᱦᱮᱱᱟ᱾ ᱯᱩᱡᱟᱹ ᱦᱩᱭᱩᱜ ᱠᱟᱱᱟ, ᱮᱭ ᱟᱨᱠᱤ᱾ ᱱᱚᱣᱟ ᱜᱮ ᱟᱨ ᱥᱟᱹᱨᱤ ᱫᱷᱚᱨᱚᱢ ᱥᱮ ᱥᱟᱨᱱᱟ ᱫᱚ ᱚᱠᱟ ᱫᱷᱚᱨᱚᱢ ᱨᱮᱦᱚᱸ ᱱᱩᱠᱩ ᱫᱚ ᱱᱚᱣᱟ ᱵᱚᱸᱜᱟ ᱫᱚ ᱵᱟᱝ ᱦᱩᱭᱩᱜ ᱜᱮᱭᱟ, ᱴᱷᱤᱠ ᱜᱮᱭᱟ? ᱟᱵᱚᱣᱟᱜ ᱫᱷᱚᱨᱚᱢ ᱠᱤ, ᱟᱵᱚᱣᱟᱜ ᱫᱷᱚᱨᱚᱢ ᱨᱮᱜᱮ ᱟᱨ ᱯᱤᱨ ᱵᱚᱸᱜᱟ ᱛᱟᱦᱮᱱᱟ, ᱞᱟᱹᱭ ᱵᱤᱱ? ᱟᱨ ᱛᱟᱦᱞᱮ ᱵᱚᱸᱜᱟ ᱵᱟᱭ ᱠᱟᱱ? ᱯᱤᱨ ᱵᱚᱸᱜᱟ ᱵᱟᱭ ᱛᱟᱦᱮᱱᱟ, ᱠᱟᱹᱞᱤ ᱵᱚᱸᱜᱟ ᱵᱟᱭ ᱛᱟᱦᱮᱱᱟ, ᱫᱩᱨᱜᱟᱹ ᱵᱚᱸᱜᱟ ᱵᱟᱭ ᱛᱟᱦᱮᱱᱟ, ᱥᱤᱵ ᱵᱚᱸᱜᱟ ᱵᱟᱭ ᱛᱟᱦᱮᱱᱟ, ᱠᱳᱱᱳ ᱵᱚᱸᱜᱟ ᱜᱮ ᱵᱟᱠᱚ ᱛᱟᱦᱮᱱᱟ ᱢᱟᱨᱟᱝ ᱵᱩᱨᱩ ᱪᱷᱟᱲᱟ, ᱴᱷᱤᱠ ᱜᱮᱭᱟ? ᱦᱮᱸ, ᱛᱟᱦᱞᱮ ᱟᱨ ᱵᱚᱸᱜᱟᱣᱟᱭ ᱠᱟᱱ ᱫᱚ ᱛᱟᱦᱞᱮ? ᱟᱫᱚ ᱵᱚᱸᱜᱟᱣᱟᱭ ᱠᱟᱱᱟ, ᱵᱚᱸᱜᱟ ᱟᱹᱜᱩ ᱦᱩᱭᱩᱜ ᱠᱟᱱᱟ ᱟᱹᱰᱤ ᱫᱤᱱ ᱠᱷᱚᱱ, ᱟᱫᱚ ᱵᱚᱸᱜᱟ ᱦᱩᱭᱩᱜ ᱠᱟᱱᱟ ᱱᱚᱝᱠᱟ ᱢᱤᱫ ᱫᱷᱟᱣ ᱥᱟᱱᱟᱢ ᱦᱚᱲ ᱠᱚ, ᱟᱹᱰᱤ ᱦᱚᱲ ᱜᱮᱠᱚ ᱵᱚᱸᱜᱟᱭᱟ᱾ ᱚ, ᱵᱟᱝᱟ, ᱵᱚᱸᱜᱟᱭ ᱜᱮᱭᱟ ᱠᱚ, ᱟᱹᱰᱤ ᱦᱚᱲ ᱜᱮ ᱵᱚᱸᱜᱟᱭ ᱜᱮᱭᱟ ᱠᱚ, ᱢᱟᱱᱮ, ᱟᱨ ᱟᱹᱰᱤ ᱡᱟᱭᱜᱟ ᱨᱮᱜᱮ ᱵᱚᱸᱜᱟ ᱫᱚ ᱢᱮᱱᱟᱜᱼᱟ᱾ ᱥᱩᱫᱷᱩ ᱱᱩᱭ ᱫᱚ ᱵᱟᱝ, ᱟᱨᱚ ᱟᱹᱰᱤ ᱠᱤᱪᱷᱩ ᱜᱮ, ᱚᱠᱚᱭ ᱫᱚ ᱠᱟᱹᱞᱤ ᱵᱚᱸᱜᱟᱭ ᱯᱩᱡᱟᱹᱭᱟᱭ ᱜᱮᱭᱟ, ᱟᱫᱚ ᱟᱹᱛᱩ ᱛᱚᱨᱚᱯ ᱠᱷᱚᱱ ᱠᱚ ᱵᱚᱸᱜᱟᱭ ᱠᱟᱱᱟ, ᱚᱠᱚᱭ ᱫᱚ ᱚᱵᱚᱥᱥᱳᱭ, ᱡᱟᱦᱟᱸᱭ ᱠᱚ ᱠᱟᱹᱞᱤ ᱠᱚ ᱵᱚᱸᱜᱟ ᱟᱠᱚ ᱠᱟᱱᱟ, ᱩᱱᱠᱩ ᱠᱟᱹᱞᱤ ᱟᱛᱮᱫ ᱦᱚᱸ ᱠᱩᱞᱤ ᱦᱩᱭᱩᱜᱼᱟ᱾ ᱟᱫᱚ ᱟᱢ ᱫᱚ ᱯᱤᱨ ᱦᱟᱸᱜ ᱮᱢ ᱵᱚᱸᱜᱟᱣᱟᱭ ᱠᱟᱱᱟ, ᱤᱱᱟᱹ ᱦᱚᱛᱮᱡ ᱛᱮ ᱯᱤᱨ ᱵᱚᱸᱜᱟ ᱟᱛᱮᱫ ᱠᱩᱞᱤ ᱦᱩᱭᱩᱜ ᱠᱟᱱᱟ᱾ ᱟᱫᱚ ᱢᱤᱫᱴᱮᱱ ᱫᱚ ᱫᱷᱚᱨᱚᱢ ᱨᱮᱱᱟᱜ ᱟᱹᱨᱤ ᱛᱮ ᱵᱚᱸᱜᱟᱭ ᱦᱩᱭᱩᱜᱼᱟ᱾ ᱟᱨ ᱡᱟ ᱵᱟᱲᱟᱭ ᱢᱮᱱᱟᱜᱼᱟ, ᱚᱱᱟ ᱫᱚ ᱦᱩᱭᱩᱜ ᱠᱟᱱᱟ ᱯᱤᱨ ᱫᱚ ᱢᱩᱥᱞᱟᱹ ᱠᱚ ᱵᱚᱸᱜᱟ ᱟᱠᱚᱣᱟ᱾ ᱦᱮᱸ ᱵᱟᱝ? ᱟᱫᱚ ᱥᱮ ᱟᱢ ᱫᱚ ᱢᱩᱥᱞᱟᱹ ᱫᱷᱚᱨᱚᱢ ᱨᱮᱱᱟᱜ ᱟᱹᱨᱤ ᱛᱮ ᱚᱱᱟ ᱛᱮᱢ ᱵᱚᱸᱜᱟᱣᱟᱭ ᱠᱟᱱᱟ᱾ ᱢᱩᱥᱞᱟᱹ ᱫᱷᱚᱨᱚᱢ ᱜᱮ ᱦᱩᱭᱩᱜ ᱠᱟᱱᱟ, ᱱᱚᱰᱮ ᱯᱩᱡᱟᱹ ᱵᱟᱭ ᱦᱩᱭᱩᱜ ᱠᱟᱱᱟ, ᱮᱭᱴᱩᱠᱩ ᱦᱩᱭᱱᱟ᱾ ᱟᱫᱚ ᱚᱱᱟ ᱤᱫᱤ ᱠᱟᱛᱮ ᱜᱮ ᱱᱚᱰᱮ ᱛᱚᱨᱠᱚ ᱵᱤᱛᱚᱨᱠᱚ ᱫᱚ ᱱᱚᱰᱮ ᱡᱟᱭᱜᱟ ᱵᱟᱝ ᱠᱟᱱᱟ, ᱴᱷᱤᱠ ᱜᱮᱭᱟ? ᱵᱟᱵᱟ, ᱛᱚᱨᱠᱚ ᱫᱚ ᱵᱟᱝ ᱜᱚᱝᱠᱮ, ᱵᱟᱲᱟᱭ ᱱᱚᱰᱮ ᱡᱮᱨᱚᱠᱚᱢ ᱦᱩᱭᱩᱜ ᱠᱟᱱᱟ, ᱱᱚᱰᱮ ᱱᱚᱣᱟ ᱩᱫᱽᱫᱳᱜᱽ ᱠᱟᱛᱮ ᱜᱮ ᱞᱟᱝᱥ ᱯᱚᱨᱤᱠᱠᱷᱟ, ᱤᱥᱤᱡᱤ, ᱢᱮᱫ ᱯᱚᱨᱤᱠᱠᱷᱟ, ᱱᱚᱣᱟ ᱫᱚ ᱢᱟᱥᱮ ᱨᱮ, ᱱᱚᱰᱮ ᱤᱥᱤᱡᱤ ᱞᱤᱧ ᱠᱚᱨᱟᱣ ᱜᱮᱭᱟ, ᱢᱟᱥᱮ ᱨᱮ ᱢᱤᱫᱴᱟᱝ ᱠᱟᱛᱮ ᱤᱥᱤᱡᱤ ᱦᱮᱱᱟᱜᱼᱟ, ᱞᱟᱝᱥ ᱯᱚᱨᱤᱠᱠᱷᱟ ᱦᱮᱱᱟᱜᱼᱟ, ᱱᱚᱰᱮ ᱵᱚᱥᱛᱨᱚ ᱵᱤᱛᱚᱨᱚᱱ, ᱮᱞᱟᱠᱟ ᱨᱮᱱ ᱦᱚᱲᱟᱜ ᱵᱚᱥᱛᱨᱚ ᱵᱤᱛᱚᱨᱚᱱ ᱢᱮᱱᱟᱜᱼᱟ, ᱱᱟᱱᱟ ᱨᱚᱠᱚᱢ ᱦᱚᱲᱟᱜ ᱥᱩᱡᱳᱜᱽ ᱥᱩᱵᱤᱫᱷᱟ ᱢᱮᱱᱟᱜᱼᱟ᱾ ᱱᱚᱰᱮ 15ᱴᱤ ᱛᱷᱮᱠᱮ 20ᱴᱤ ᱰᱟᱠᱛᱟᱨ ᱠᱚ ᱦᱤᱡᱩᱜ ᱠᱟᱱᱟ, ᱫᱤᱞᱞᱤ ᱠᱷᱚᱱ ᱡᱮᱨᱚᱠᱚᱢ ᱚᱯᱷᱤᱥᱟᱨ ᱠᱚ ᱦᱤᱡᱩᱜ ᱠᱟᱱᱟ, ᱥᱩᱯᱨᱤᱢ ᱠᱳᱨᱴ ᱠᱷᱚᱱ ᱦᱚᱲ ᱠᱚ ᱦᱤᱡᱩᱜ ᱠᱟᱱᱟ, ᱢᱟᱱᱮ ᱥᱳᱥᱟᱞ ᱣᱟᱨᱠᱟᱨ ᱠᱟᱹᱢᱤ ᱵᱟ ᱱᱤᱭᱟᱹ ᱥᱚᱢᱟᱡᱽ ᱥᱮᱵᱤ ᱞᱮᱠᱟ ᱢᱤᱫᱴᱟᱝ ᱠᱟᱹᱢᱤ ᱞᱮᱠᱟ ᱛᱮᱠᱚ ᱦᱤᱡᱩᱜ ᱠᱟᱱᱟ᱾ ᱱᱚᱣᱟ ᱠᱤ ᱥᱟᱶᱛᱟ ᱥᱮ ᱱᱩᱭ ᱫᱚ ᱛᱩᱲᱩᱠ ᱵᱚᱸᱜᱟ ᱠᱟᱱᱟᱭ, ᱱᱩᱭ ᱫᱚ ᱦᱟᱹᱱᱤ ᱵᱚᱸᱜᱟ ᱠᱟᱱᱟᱭ, ᱱᱚᱣᱟ ᱠᱟᱱᱟ, ᱡᱮ ᱵᱟᱝᱞᱮ ᱪᱟᱜᱼᱟ, ᱚᱱᱟ ᱥᱳᱥᱟᱞ ᱣᱟᱨᱠᱟᱨ ᱠᱟᱹᱢᱤ ᱠᱟᱱᱟ, ᱵᱷᱟᱜᱮ ᱠᱟᱱᱟ, ᱱᱚᱣᱟ ᱩᱫᱽᱫᱳᱜᱽ ᱛᱮᱜᱮ ᱦᱩᱭᱩᱜ ᱠᱟᱱᱟ᱾ ᱵᱟᱝ, ᱟᱫᱚ ᱚᱱᱟ ᱯᱤᱨ ᱫᱚ ᱪᱮᱫᱟᱜ ᱧᱩᱛᱩᱢ ᱫᱚ? ᱚᱱᱟ ᱠᱚ ᱵᱷᱟᱹᱞᱤ, ᱚᱱᱟ ᱠᱚᱢᱟ ᱥᱟᱨᱦᱟᱣ ᱞᱮᱠᱟᱱᱟᱜ ᱠᱟᱹᱢᱤ᱾ ᱵᱷᱟᱜᱮ ᱫᱚ ᱵᱷᱟᱜᱮ ᱜᱮ, ᱟᱸᱡᱚᱢ ᱵᱤᱱ, ᱵᱷᱟᱜᱮ ᱫᱚ ᱵᱷᱟᱜᱮ ᱜᱮ᱾ ᱱᱚᱣᱟ ᱠᱟᱛᱷᱟ ᱫᱚ ᱦᱩᱭᱩᱜ ᱠᱟᱱᱟ, ᱟᱹᱵᱤᱱ ᱡᱟ ᱵᱤᱱ ᱞᱟᱹᱭ, ᱱᱚᱣᱟ ᱛᱚᱨᱠᱚ ᱵᱤᱛᱚᱨᱠᱚ ᱨᱮ ᱦᱤᱡᱩᱜ ᱠᱟᱱᱟ, ᱟᱹᱞᱤᱧ ᱫᱚ ᱱᱤᱛᱚᱜ ᱫᱚ ᱵᱟᱹᱞᱤᱧ ᱛᱚᱨᱠᱚ ᱫᱟᱲᱮᱭᱟᱜ ᱠᱟᱱᱟ, ᱵᱩᱡᱽ ᱫᱟᱵᱤᱱ? ᱵᱟᱵᱟ, ᱛᱚᱨᱠᱚ ᱨᱮᱱᱟᱜ ᱡᱟᱭᱜᱟ ᱫᱚ ᱵᱟᱝ ᱜᱚᱝᱠᱮ, ᱤᱧ ᱢᱮᱱ ᱠᱤᱫᱟᱹᱧ, ᱤᱧ ᱫᱚ ᱨᱤᱯᱳᱨᱴᱟᱨ ᱠᱟᱹᱱᱟᱹᱧ, ᱟᱫᱚ ᱛᱚᱨᱠᱚ ᱤᱧ ᱫᱚ ᱱᱤᱭᱟᱹ ᱞᱟᱦᱟᱨᱮ ᱟᱹᱞᱤᱧ ᱦᱚᱸ ᱴᱟᱭᱤᱢ ᱴᱤᱵᱷᱤ ᱠᱚ ᱱᱚᱣᱟ ᱠᱚ ᱩᱫᱩᱜ ᱵᱟᱲᱟᱭᱮᱫ ᱛᱟᱦᱮᱸᱫ, ᱴᱟᱭᱤᱢ ᱴᱤᱵᱷᱤ ᱠᱚ ᱩᱫᱩᱜ ᱵᱟᱲᱟ ᱟᱠᱟᱫᱟ, ᱠᱤᱱᱛᱩ ᱵᱮᱯᱟᱨ ᱦᱩᱭᱩᱜ ᱠᱟᱱᱟ, ᱟᱹᱞᱤᱧ ᱦᱚᱸ ᱚᱸᱰᱮ ᱞᱤᱧ ᱢᱮᱛᱟ ᱫᱮᱭᱟ, ᱜᱟᱞᱢᱟᱨᱟᱣ ᱟᱫᱮᱭᱟᱞᱤᱧ, ᱩᱱᱤ ᱵᱩᱡᱽ ᱠᱮᱫᱟ, ᱴᱷᱤᱠ ᱜᱮᱭᱟ, ᱠᱤᱱᱛᱩ ᱠᱟᱛᱷᱟ ᱦᱩᱭᱩᱜ ᱠᱟᱱᱟ, ᱱᱚᱰᱮ ᱫᱚ ᱚᱱᱟ ᱤᱫᱤ ᱠᱟᱛᱮ ᱛᱚᱨᱠᱚ ᱵᱤᱛᱚᱨᱠᱚ ᱫᱚ ᱵᱟᱹᱱᱩᱜᱼᱟ᱾ ᱯᱤᱨ ᱵᱚᱸᱜᱟ ᱜᱮ ᱥᱟᱹᱨᱤ ᱫᱷᱚᱨᱚᱢ ᱦᱮᱱᱟᱭᱟ ᱥᱮ ᱥᱟᱨᱱᱟ ᱫᱷᱚᱨᱚᱢ ᱦᱮᱱᱟᱭᱟ ᱥᱮ ᱥᱟᱱᱛᱟᱲ ᱫᱷᱚᱨᱚᱢ ᱦᱮᱱᱟᱭᱟ, ᱚᱠᱟ ᱫᱷᱚᱨᱚᱢ ᱨᱮᱦᱚᱸ ᱵᱟᱹᱱᱩᱭᱟ᱾ ᱦᱮᱸ, ᱦᱮᱸ᱾ ᱴᱷᱤᱠ ᱜᱮᱭᱟ, ᱚᱠᱟ ᱫᱷᱚᱨᱚᱢ ᱨᱮᱜᱮ ᱵᱟᱹᱱᱩᱭᱟ, ᱟᱹᱞᱤᱧ ᱫᱚᱞᱤᱧ ᱞᱟᱹᱭ ᱮᱫᱟ ᱚᱠᱟ ᱫᱷᱚᱨᱚᱢ ᱨᱮ ᱵᱟᱹᱱᱩᱭᱟ᱾ ᱟᱫᱚ ᱡᱩᱫᱤ ᱵᱤᱱ ᱞᱟᱹᱭ ᱠᱷᱟᱱ ᱟᱹᱵᱤᱱ ᱮᱠᱫᱚᱢ ᱜᱮ ᱟᱞᱚᱵᱤᱱ ᱯᱩᱡᱟᱹᱭᱟ, ᱱᱚᱣᱟ ᱠᱚᱫᱚ ᱩᱪᱤᱛ ᱜᱮ ᱵᱟᱝ ᱠᱟᱱᱟ, ᱛᱟᱦᱚᱞᱮ ᱟᱹᱰᱤ ᱩᱛᱟᱹᱨ ᱯᱨᱚᱥᱱᱚ ᱦᱤᱡᱩᱜᱼᱟ ᱱᱚᱰᱮ ᱠᱷᱚᱱ ᱫᱚ, ᱵᱩᱡᱽ ᱫᱟᱵᱤᱱ? ᱵᱟᱝ, ᱤᱧ ᱫᱚ ᱚᱱᱟ ᱫᱚ ᱵᱟᱹᱧ ᱞᱟᱹᱭ ᱠᱟᱫᱟ ᱡᱮ ᱟᱞᱚᱢ ᱯᱩᱡᱟᱹᱭᱟ, ᱢᱮᱱᱠᱷᱟᱱ ᱯᱩᱡᱟᱹᱣᱟᱭ ᱠᱟᱱ ᱠᱷᱟᱱᱮᱢ ᱪᱤᱞᱤᱢ ᱯᱩᱡᱟᱹᱣᱟᱭ ᱠᱟᱱᱟ ᱟᱨ ᱚᱠᱟ ᱫᱷᱚᱨᱚᱢ ᱟᱹᱨᱤ ᱛᱮᱢ ᱯᱩᱡᱟᱹᱣᱟᱭ ᱠᱟᱱᱟ, ᱤᱧ ᱫᱚ ᱱᱤᱭᱟᱹ ᱵᱟᱲᱟᱭ ᱠᱟᱱᱟ᱾ ᱱᱚᱣᱟ ᱫᱚ ᱟᱹᱵᱤᱱ ᱛᱮᱞᱤᱧ ᱢᱮᱛᱟᱜ ᱵᱮᱱᱟ, ᱥᱟᱹᱨᱤ ᱫᱷᱚᱨᱚᱢ ᱵᱟᱝ ᱥᱟᱨᱱᱟ ᱫᱷᱚᱨᱚᱢ ᱵᱟᱝ ᱠᱟᱱᱟ, ᱡᱮ ᱟᱹᱵᱤᱱ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ, ᱚᱱᱟ ᱦᱚᱸᱛᱚ ᱵᱟᱹᱞᱤᱧ ᱞᱟᱹᱭ ᱮᱫᱟ᱾ ᱞᱟᱹᱭ ᱫᱟᱞᱤᱧ ᱠᱤ ᱡᱮ ᱥᱟᱹᱨᱤ ᱫᱷᱚᱨᱚᱢ ᱫᱚᱞᱤᱧ ᱱᱚᱣᱟ, ᱟᱫᱚ ᱱᱚᱣᱟ ᱫᱚ, ᱱᱚᱣᱟᱛᱮ ᱮᱴᱟᱜ ᱥᱮᱫ ᱦᱚᱲ ᱟᱵᱚ ᱟᱹᱫᱤᱵᱟᱹᱥᱤ ᱠᱚᱣᱟᱜ ᱡᱟᱦᱟᱸ ᱱᱚᱣᱟ ᱠᱷᱚᱱ ᱮᱴᱟᱜ ᱠᱷᱚᱱ ᱱᱚᱣᱟ ᱠᱚ ᱫᱷᱚᱨᱚᱢ ᱨᱮᱜᱮ ᱠᱚ ᱛᱟᱦᱮᱱᱟ, ᱚᱠᱟ ᱥᱮᱫ ᱵᱟᱠᱚ ᱪᱟᱜᱼᱟ᱾ ᱵᱟᱝ, ᱟᱫᱚ ᱯᱤᱨ ᱫᱚ ᱟᱨᱚ ᱱᱟᱣᱟ ᱠᱟᱛᱮᱫ ᱢᱤᱫᱴᱮᱱ ᱵᱚᱸᱜᱟ ᱵᱟᱢ ᱤᱭᱟᱹᱭ ᱠᱟᱱᱟ, ᱥᱚᱲᱚ ᱵᱚᱞᱚᱭ ᱠᱟᱱᱟ᱾ ᱟᱹᱞᱤᱧ ᱫᱚ ᱦᱚᱲ ᱴᱷᱮᱱ ᱞᱤᱧ ᱪᱷᱩᱲᱭᱟᱹᱣ ᱠᱟᱱᱟ ᱡᱮ, ᱦᱚᱲ ᱴᱷᱮᱱ ᱞᱮ ᱪᱷᱩᱲᱭᱟᱹᱣ ᱠᱟᱱᱟ ᱡᱮ ᱯᱤᱨ ᱵᱚᱸᱜᱟ ᱴᱷᱮᱱ ᱡᱷᱚᱛᱚ ᱤᱭᱟᱹ ᱱᱟᱢᱟᱡᱽ ᱯᱟᱲᱦᱟᱜ ᱯᱮ᱾ ᱵᱟᱝ, ᱱᱚᱜᱼᱚᱭ ᱯᱟᱢᱯᱞᱮᱴ ᱠᱟᱛᱮ ᱜᱚᱝᱠᱮᱢ ᱯᱟᱢᱯᱞᱮᱴ ᱠᱟᱫᱟ, ᱯᱮ ᱫᱤᱱ ᱯᱮ ᱫᱤᱱᱮᱢ ᱢᱮᱞᱟᱭᱮᱫᱟ᱾ ᱦᱮᱸ, ᱟᱫᱚ ᱚᱱᱟ ᱤᱫᱤ ᱠᱟᱛᱮ ᱩᱫᱽᱫᱳᱜᱽ ᱠᱟᱛᱮ ᱢᱮᱞᱟᱭ ᱫᱟᱞᱤᱧ᱾ ᱟᱫᱚ ᱚᱱᱟ ᱜᱮᱞᱤᱧ ᱢᱮᱛᱟ ᱠᱚ ᱠᱟᱱᱟ ᱡᱮ ᱟᱯᱮ ᱤᱭᱟᱹᱭ ᱯᱮ, ᱱᱚᱣᱟ ᱱᱟᱢᱟᱡᱽ ᱯᱟᱲᱦᱟᱜ ᱯᱮ᱾ ᱚᱱᱟ ᱦᱚᱸ ᱦᱚᱭᱛᱳ, ᱚᱱᱟ ᱦᱚᱸᱢ ᱢᱮᱱ ᱫᱟᱲᱮᱭᱟᱜᱼᱟ, ᱠᱟᱨᱚᱱ ᱯᱤᱨ ᱛᱚ ᱦᱟᱱᱟᱭ ᱯᱮ, ᱱᱚᱣᱟᱭ ᱯᱮ, ᱥᱮ ᱟᱨᱵᱤ ᱯᱟᱲᱦᱟᱜ ᱯᱮ ᱞᱤᱧ ᱢᱮᱛᱟ ᱠᱚ ᱠᱟᱱᱟ᱾ ᱯᱟᱥᱮᱡ ᱢᱮᱛᱟ ᱠᱚ ᱠᱟᱱ ᱜᱮ, ᱛᱟᱦᱞᱮ ᱟᱞᱮ ᱞᱮ ᱪᱟᱞᱟᱜ ᱠᱟᱱᱟ ᱜᱟᱯᱟ᱾ ᱦᱮᱸ? ᱜᱟᱯᱟ ᱟᱞᱮ ᱞᱮ ᱪᱟᱞᱟᱜ ᱠᱟᱱᱟ ᱨᱤᱯᱳᱨᱴᱟᱨ ᱠᱚ᱾ ᱦᱮᱸ, ᱟᱫᱚ ᱟᱹᱞᱤᱧ ᱫᱚ ᱱᱚᱣᱟ ᱛᱚ ᱟᱨ ᱵᱟᱹᱞᱤᱧ ᱢᱮᱛᱟᱣ ᱠᱟᱱᱟ ᱡᱮ ᱱᱚᱝᱠᱟᱭ ᱯᱮ, ᱚᱱᱠᱟᱭ ᱯᱮ, ᱦᱟᱱᱠᱟᱭ ᱯᱮ, ᱱᱚᱝᱠᱟᱭ ᱯᱮ, ᱟᱹᱞᱤᱧ ᱫᱚ ᱵᱟᱹᱞᱤᱧ ᱢᱮᱛᱟᱣ ᱯᱤᱨ ᱢᱟᱱᱮ ᱜᱮ, ᱯᱤᱨ ᱫᱚ ᱚᱠᱟ ᱠᱷᱚᱱᱟᱜ ᱦᱮᱡ ᱟᱠᱟᱱᱟ? ᱯᱤᱨ ᱚᱱᱟ ᱠᱟᱛᱷᱟ ᱚᱠᱟ ᱠᱷᱚᱱᱟᱜ ᱦᱮᱡ ᱮᱱᱟ? ᱱᱚᱣᱟ ᱞᱟᱦᱟᱛᱮ ᱞᱟᱹᱭ ᱛᱟᱵᱚᱱ ᱢᱮ᱾ ᱯᱤᱨ ᱵᱚᱸᱜᱟ ᱫᱚ ᱥᱟᱵ ᱵᱤᱱ, ᱯᱤᱨ ᱵᱚᱸᱜᱟ ᱫᱚ ᱦᱩᱭᱩᱜ ᱠᱟᱱᱟ, ᱱᱚᱣᱟ ᱫᱚ ᱟᱵᱚᱣᱟᱜ ᱫᱚ ᱡᱮ ᱯᱤᱨ ᱵᱚᱸᱜᱟ ᱫᱚ ᱵᱟᱝ ᱠᱟᱱᱟᱭ, ᱴᱷᱤᱠ ᱜᱮᱭᱟ, ᱠᱤᱱᱛᱩ ᱦᱩᱭᱩᱜ ᱠᱟᱱᱟ ᱯᱤᱨ ᱵᱚᱸᱜᱟ ᱩᱫᱽᱫᱳᱜᱽ ᱠᱟᱛᱮ ᱡᱮ ᱟᱹᱞᱤᱧ ᱡᱩᱫᱤ ᱢᱮᱛᱟᱣ ᱠᱟᱱᱟ ᱡᱮ ᱱᱟᱢᱟᱡᱽ ᱯᱟᱲᱦᱟᱜ ᱵᱤᱱ ᱥᱮ ᱦᱟᱱᱟᱭ ᱯᱮ, ᱱᱚᱣᱟᱭ ᱯᱮ, ᱟᱹᱞᱤᱧ ᱜᱮᱞᱤᱧ ᱢᱮᱛᱟᱣ ᱠᱚ ᱠᱟᱱᱟ? ᱵᱟᱹᱞᱤᱧ ᱢᱮᱛᱟᱣ ᱠᱚ ᱠᱟᱱᱟ᱾ ᱠᱚᱠᱷᱚᱱᱳ ᱟᱹᱞᱤᱧ ᱚᱱᱟ ᱵᱷᱤᱛᱨᱤ ᱨᱮ ᱵᱟᱹᱞᱤᱧ ᱢᱮᱛᱟᱣ ᱠᱚᱣᱟ ᱡᱮ ᱯᱤᱨ ᱵᱚᱸᱜᱟ ᱥᱮ ᱯᱩᱡᱟᱹᱭ ᱯᱮ ᱢᱟ, ᱱᱟᱢᱟᱡᱽ ᱯᱟᱲᱦᱟᱜ ᱯᱮ, ᱱᱚᱣᱟ ᱠᱚᱫᱚ ᱟᱹᱞᱤᱧ ᱵᱟᱹᱞᱤᱧ ᱢᱮᱛᱟᱣ ᱠᱚ ᱠᱟᱱᱟ᱾ ᱵᱟᱝ, ᱟᱫᱚ ᱠᱚᱠᱷᱚᱱᱳ ᱜᱮ ᱵᱟᱹᱞᱤᱧ ᱞᱟᱹᱭ ᱟᱠᱟᱫ ᱠᱚᱣᱟ, ᱚᱠᱚᱭ ᱵᱟᱹᱞᱤᱧ ᱢᱮᱛᱟᱣ ᱠᱚᱣᱟ᱾ ᱟᱪᱪᱷᱟ, ᱴᱷᱤᱠ ᱚᱱᱟ ᱜᱮᱭᱟ? ᱫᱚ ᱵᱷᱟᱹᱞᱤ ᱠᱟᱛᱷᱟ᱾ ᱱᱚᱣᱟ ᱫᱚ ᱩᱫᱽᱫᱳᱜᱽ ᱠᱟᱛᱮ, ᱱᱚᱣᱟ ᱫᱚ ᱢᱤᱫᱴᱟᱝ ᱵᱚᱸᱜᱟ ᱚᱲᱟᱜ ᱞᱮᱠᱟ, ᱱᱚᱣᱟ ᱥᱤᱥᱴᱮᱢ ᱛᱮᱜᱮ, ᱱᱚᱣᱟ ᱦᱚᱛᱮᱡ ᱛᱮᱜᱮ ᱱᱚᱣᱟ ᱫᱚ ᱯᱩᱡᱟᱹ᱾ ᱵᱮᱯᱟᱨ ᱦᱩᱭᱩᱜ ᱠᱟᱱᱟ, ᱱᱚᱣᱟ ᱫᱚ ᱟᱹᱞᱤᱧ ᱜᱮ ᱞᱤᱧ ᱞᱟᱹᱭᱫᱟ, ᱥᱟᱶᱛᱟᱞ ᱚᱴᱚᱢᱚᱜ ᱠᱟᱱᱟ ᱥᱮ ᱱᱤᱭᱟᱹ ᱯᱮ ᱯᱟᱲᱦᱟᱜ ᱠᱟᱱᱟ ᱥᱮ ᱱᱟᱢᱟᱡᱽ ᱯᱮ ᱯᱟᱲᱦᱟᱜ ᱠᱟᱱᱟ, ᱚᱱᱠᱟ ᱞᱤᱧ ᱠᱩᱞᱤᱭᱮᱫ ᱠᱚᱣᱟ ᱠᱤ, ᱢᱮᱛᱟ ᱠᱚ ᱠᱟᱱᱟ? ᱵᱟᱝ, ᱟᱫᱚ ᱢᱟᱨᱟᱝ ᱵᱩᱨᱩ, ᱡᱟᱦᱮᱨ ᱮᱨᱟ ᱥᱮ ᱟᱵᱚᱨᱮᱱ ᱛᱚ ᱵᱚᱸᱜᱟ ᱵᱩᱨᱩ ᱠᱚ ᱛᱟᱦᱮᱸ ᱠᱟᱱᱟ, ᱱᱚᱣᱟ ᱛᱟᱦᱚᱞᱮ ᱪᱮᱫᱟᱜ ᱵᱟᱢ ᱧᱩᱛᱩᱢᱟᱜ ᱛᱟᱵᱚᱱᱟ? ᱦᱮᱸ, ᱥᱚᱭ᱾ ᱟᱹᱞᱤᱧ ᱛᱚ ᱚᱱᱟ ᱦᱚᱸᱞᱤᱧ ᱢᱮᱛᱟ ᱠᱚ ᱠᱟᱱᱟ, ᱟᱹᱞᱤᱧ ᱛᱚ ᱚᱱᱟ ᱦᱚᱸᱞᱤᱧ ᱢᱮᱛᱟ, ᱥᱟᱶᱛᱟ ᱵᱟᱹᱜᱤ ᱠᱟᱛᱮ ᱠᱤ ᱠᱳᱱᱳ ᱵᱚᱸᱜᱟ? ᱥᱟᱶᱛᱟ ᱵᱟᱹᱜᱤ ᱠᱟᱛᱮ ᱠᱳᱱᱳ ᱵᱚᱸᱜᱟ ᱫᱚ, ᱥᱟᱶᱛᱟ ᱞᱟᱦᱟᱨᱮ, ᱥᱟᱶᱛᱟ ᱟᱢᱟᱜ ᱡᱟᱦᱟᱸ ᱯᱟᱹᱛᱭᱟᱹᱣ ᱢᱮᱱᱟᱜᱼᱟ, ᱥᱟᱶᱛᱟ ᱡᱟᱱᱟᱢ ᱨᱮ, ᱜᱩᱡᱩᱜ ᱨᱮ, ᱥᱟᱱᱟᱢ ᱨᱮ ᱥᱟᱶᱛᱟ, ᱛᱚᱵᱮ ᱛᱚ ᱡᱟᱦᱟᱱᱟᱜ ᱵᱤᱱ, ᱡᱟᱦᱟᱸ ᱵᱤᱱ ᱠᱚᱨᱟᱣ ᱫᱟ, ᱛᱚᱵᱮ ᱵᱤᱱ ᱠᱚᱨᱟᱣᱟ᱾ ᱠᱤᱱᱛᱩ ᱠᱟᱛᱷᱟ ᱦᱩᱭᱩᱜ ᱠᱟᱱᱟ, ᱥᱟᱶᱛᱟ ᱞᱟᱦᱟ, ᱥᱟᱶᱛᱟ ᱵᱟᱹᱜᱤ ᱠᱟᱛᱮ ᱫᱚ ᱠᱚᱨᱟᱣ ᱵᱟᱝ ᱠᱟᱱᱟ, ᱵᱟᱝ? ᱵᱟᱝ, ᱚᱱᱟ ᱟᱲᱟᱝ ᱜᱮᱛᱚ, ᱡᱟᱦᱟᱸ ᱟᱲᱟᱝ ᱵᱮᱱ ᱟᱵᱮᱱ ᱵᱮᱱ ᱚᱞ ᱦᱚᱪᱚ ᱠᱟᱫᱟ᱾ ᱠᱟᱹᱢᱤ, ᱜᱩᱡᱩᱜ ᱵᱩᱨᱩ, ᱪᱷᱩᱛ ᱪᱷᱟᱹᱴᱭᱟᱹᱨ, ᱥᱟᱱᱟᱢ ᱠᱟᱹᱢᱤ᱾ ᱛᱟᱨᱯᱚᱨᱮ ᱛᱚ, ᱛᱟᱨᱯᱚᱨᱮ ᱟᱹᱵᱤᱱ ᱵᱤᱱ ᱪᱮᱫ ᱵᱤᱱ ᱠᱩᱥᱤᱭᱟᱜ ᱠᱟᱱᱟ ᱯᱚᱨᱮ ᱠᱟᱛᱷᱟ, ᱠᱤᱱᱛᱩ ᱟᱹᱵᱤᱱᱟᱜ ᱥᱚᱢᱟᱡᱽ, ᱟᱹᱵᱤᱱᱟᱜ ᱟᱹᱨᱤᱪᱟᱹᱞᱤ ᱟᱹᱵᱤᱱ ᱵᱤᱱ ᱫᱚᱦᱚᱭᱟ, ᱟᱯᱮᱭᱟᱜ ᱟᱹᱨᱤᱪᱟᱹᱞᱤ, ᱟᱵᱚᱣᱟᱜ ᱟᱹᱨᱤᱪᱟᱹᱞᱤ ᱚᱱᱟ ᱛᱟᱦᱮᱱᱟ᱾ ᱦᱮᱸ, ᱠᱤᱱᱛᱩ ᱮᱭ, ᱛᱟᱦᱞᱮ ᱠᱟᱞᱠᱮ ᱮᱥᱚ, ᱦᱮᱸ? ᱵᱮᱯᱟᱨ ᱦᱩᱭᱩᱜ ᱠᱟᱱᱟ, ᱢᱤᱫᱴᱟᱝ ᱩᱫᱽᱫᱳᱜᱽ ᱛᱮ ᱦᱩᱭᱩᱜ ᱠᱟᱱᱟ ᱱᱚᱣᱟ ᱜᱮ, ᱱᱚᱣᱟ ᱪᱮᱛᱟᱱ ᱨᱮ ᱱᱤᱭᱟᱹ ᱛᱚᱨᱠᱚ ᱵᱤᱛᱚᱨᱠᱚ ᱟᱹᱞᱤᱧ ᱫᱚ, ᱱᱚᱣᱟ ᱫᱚ ᱟᱹᱞᱤᱧ ᱫᱚ ᱵᱟᱹᱞᱤᱧ, ᱚᱱᱟ ᱩᱱᱟᱹᱜ ᱵᱷᱤᱛᱨᱤ ᱨᱮ ᱵᱟᱹᱞᱤᱧ ᱵᱚᱞᱚᱱ ᱠᱟᱱᱟ, ᱠᱟᱨᱚᱱ ᱵᱟᱝ, ᱠᱟᱛᱷᱟ ᱫᱚ ᱦᱩᱭᱩᱜ ᱠᱟᱱᱟ, ᱠᱚᱱᱴᱨᱳᱵᱷᱟᱨᱥᱤ ᱫᱚ, ᱠᱚᱱᱴᱨᱳᱵᱷᱟᱨᱥᱤᱭᱟᱞ ᱠᱟᱛᱷᱟ ᱫᱚ ᱟᱢ ᱦᱟᱸᱜ ᱮᱢ ᱨᱟᱠᱟᱵᱮᱫ ᱛᱟᱵᱚᱱᱟ, ᱚᱸᱰᱮ ᱫᱚ ᱠᱩᱠᱞᱤ ᱛᱤᱸᱜᱩᱱᱟ, ᱦᱮᱸ ᱵᱟᱝ? ᱯᱤᱨ ᱠᱟᱛᱷᱟ ᱫᱚ ᱢᱤᱫᱴᱮᱱ ᱟᱵᱚ ᱥᱟᱶᱛᱟ ᱥᱚᱢᱟᱡᱽ ᱨᱮ ᱟᱢ ᱛᱚᱢ ᱵᱩᱡᱮᱫ ᱛᱟᱵᱚᱱᱟ ᱡᱮ ᱵᱟᱹᱱᱩᱜᱼᱟ, ᱚᱛᱷᱚᱪᱚᱢ ᱠᱚᱨᱟᱣ ᱮᱫᱟ, ᱢᱟᱱᱮ ᱟᱢ ᱫᱚ ᱡᱚᱵᱚᱨ ᱜᱮᱢ ᱠᱚᱨᱟᱣ ᱮᱫᱟ᱾ ᱛᱚ ᱴᱷᱤᱠ ᱜᱮᱭᱟ, ᱱᱚᱣᱟ ᱛᱚ ᱢᱤᱫᱴᱟᱝ ᱵᱚᱸᱜᱟ ᱚᱲᱟᱜ ᱥᱤᱥᱴᱮᱢ ᱠᱟᱱᱟ, ᱴᱷᱤᱠ ᱜᱮᱭᱟ, ᱚᱱᱟ ᱫᱚᱞᱤᱧ ᱞᱟᱹᱭ ᱮᱫᱟ, ᱵᱚᱸᱜᱟ ᱚᱲᱟᱜ ᱥᱤᱥᱴᱮᱢ ᱠᱟᱱᱟ᱾ ᱟᱫᱚ ᱚᱱᱟᱛᱮ ᱯᱤᱨ ᱵᱚᱸᱜᱟ ᱫᱚ ᱱᱚᱰᱮ ᱫᱚ ᱟᱵᱚ ᱥᱟᱶᱛᱟ ᱨᱮᱫᱚ ᱦᱚᱭᱛᱳ ᱱᱚᱣᱟ ᱤᱫᱤ ᱠᱟᱛᱮ ᱫᱚ ᱡᱮ ᱥᱟᱶᱛᱟ ᱛᱟᱞᱟ ᱨᱮᱠᱚ ᱤᱭᱟᱹᱭ ᱠᱟᱱᱟ, ᱯᱩᱡᱟᱹᱣᱟᱭ ᱠᱟᱱᱟ, ᱱᱚᱝᱠᱟ ᱫᱚ ᱵᱟᱝ᱾ ᱠᱟᱨᱚᱱ ᱦᱩᱭᱩᱜ ᱠᱟᱱᱟ, ᱱᱚᱣᱟ ᱫᱚ ᱵᱚᱸᱜᱟ ᱚᱲᱟᱜ ᱠᱟᱱᱟ, ᱵᱚᱸᱜᱟ ᱵᱟᱝ, ᱟᱫᱚ ᱟᱢ ᱫᱚ ᱛᱟᱦᱞᱮ ᱥᱟᱶᱛᱟ ᱨᱮᱱ ᱫᱚᱢ ᱠᱟᱱᱟᱢ ᱥᱮ ᱵᱟᱝ ᱠᱟᱱᱟᱢ? ᱦᱮᱸ, ᱥᱟᱶᱛᱟ ᱨᱮᱱ ᱠᱟᱱ ᱜᱤᱭᱟᱹᱧ᱾ ᱟᱨ ᱛᱟᱦᱞᱮᱢ ᱵᱚᱸᱜᱟᱣᱟᱭ ᱠᱟᱱ? ᱩᱯᱷ, ᱟᱫᱚ ᱟᱹᱞᱤᱧᱟᱜ ᱢᱟᱱᱮ ᱱᱚᱣᱟ ᱫᱚ, ᱱᱚᱣᱟ ᱱᱩᱱᱟᱹᱜ ᱪᱟᱯ ᱥᱟᱵ ᱞᱮᱠᱟ, ᱱᱚᱣᱟ ᱫᱚ ᱦᱚᱨ ᱢᱟᱱᱮ ᱱᱚᱰᱮ ᱱᱚᱣᱟ ᱫᱚ ᱵᱚᱸᱜᱟ ᱚᱲᱟᱜ ᱞᱤᱧ ᱞᱟᱹᱭ ᱮᱫᱟ, ᱵᱚᱸᱜᱟ ᱚᱲᱟᱜ ᱠᱟᱱᱟ᱾ ᱱᱤᱭᱟᱹ ᱫᱚ ᱦᱩᱭᱩᱜ ᱠᱟᱱᱟ, ᱱᱚᱣᱟ ᱫᱚ ᱟᱹᱛᱩ ᱨᱮᱛᱚ ᱟᱨ ᱵᱟᱹᱞᱤᱧ ᱪᱷᱩᱲᱭᱟᱹᱣ ᱟᱠᱚ ᱠᱟᱱᱟ ᱥᱮ᱾ ᱪᱮᱫᱟᱜ ᱵᱟᱢ ᱪᱷᱩᱲᱭᱟᱹᱣ ᱮᱫᱟ? ᱱᱚᱜᱼᱚᱭ ᱯᱟᱢᱯᱞᱮᱴ ᱮᱢ ᱟᱲᱟᱜ ᱠᱟᱫᱟ ᱟᱨᱮᱢ ᱢᱮᱱᱫᱟ ᱵᱟᱹᱧ ᱪᱷᱩᱲᱭᱟᱹᱣ ᱟᱠᱟᱫᱟ, ᱱᱚᱣᱟ ᱫᱚ ᱚᱠᱟ ᱞᱮᱠᱟᱱ ᱠᱟᱛᱷᱟ? ᱱᱚᱣᱟ ᱫᱚ ᱟᱹᱞᱤᱧ ᱫᱚ ᱩᱱᱠᱩ ᱫᱚ ᱵᱟᱹᱞᱤᱧ ᱢᱮᱛᱟ ᱠᱚ ᱠᱟᱱᱟ ᱡᱮ ᱥᱟᱶᱛᱟ ᱨᱮᱱᱟᱜ ᱡᱮ ᱟᱹᱵᱤᱱ ᱱᱚᱣᱟ ᱤᱭᱟᱹᱭ ᱵᱤᱱ, ᱦᱟᱱᱟᱭ ᱵᱤᱱ, ᱱᱚᱣᱟᱭ ᱵᱤᱱ, ᱱᱚᱣᱟ 12-17 ᱵᱤᱱ, ᱱᱚᱣᱟ ᱫᱚ ᱵᱟᱞᱮ ᱞᱟᱹᱭ ᱮᱫᱟ ᱥᱮ᱾ ᱟᱢ ᱫᱚ ᱛᱟᱦᱞᱮ ᱠᱤ ᱥᱟᱵ ᱜᱟᱱᱚᱜᱼᱟ ᱡᱮ ᱢᱩᱥᱞᱟᱹ ᱨᱮᱱ ᱮᱡᱮᱱᱴ ᱦᱤᱥᱟᱹᱵ ᱛᱮ ᱟᱢᱮᱢ ᱠᱟᱹᱢᱤᱭᱮᱫᱟ? ᱵᱟᱝ, ᱵᱟᱝ, ᱪᱮᱫᱟᱜ? ᱱᱚᱣᱟ ᱪᱮᱫᱟᱜ ᱞᱤᱧ ᱠᱟᱹᱢᱤᱭᱮᱫᱟ? ᱟᱹᱞᱤᱧ ᱢᱩᱥᱞᱤᱢ ᱜᱚᱝᱠᱮ, ᱟᱢᱮᱢ ᱯᱟᱥᱱᱟᱣ ᱮᱫᱟ, ᱟᱢ ᱯᱟᱥᱱᱟᱣ ᱮᱫᱟᱢ, ᱯᱟᱢᱯᱞᱮᱴ ᱠᱟᱫᱟᱢ, ᱟᱨ ᱱᱤᱛ ᱦᱚᱸ ᱵᱟᱢ ᱥᱤᱠᱟᱹᱨ ᱮᱫᱟ᱾ ᱵᱟᱝ, ᱵᱟᱝ, ᱚᱱᱟ ᱫᱚᱧ ᱪᱷᱩᱲᱭᱟᱹᱣᱟ ᱠᱤ? ᱪᱷᱩᱲᱭᱟᱹᱣ ᱮᱫᱟᱢ, ᱟᱨᱚᱢ ᱢᱮᱱᱫᱟ ᱵᱟᱹᱧ ᱪᱷᱩᱲᱭᱟᱹᱣ ᱮᱫᱟ᱾ ᱟᱹᱞᱤᱧ ᱠᱚᱠᱷᱚᱱ ᱚᱱᱟ ᱞᱤᱧ ᱪᱷᱩᱲᱭᱟᱹᱣᱟ? ᱟᱹᱵᱤᱱ ᱵᱤᱱ ᱯᱟᱹᱛᱭᱟᱹᱜ ᱠᱟᱱᱟ ᱟᱹᱞᱤᱧ ᱞᱤᱧ ᱪᱷᱩᱲᱭᱟᱹᱣᱟ? ᱯᱟᱹᱛᱭᱟᱹᱣ, ᱯᱟᱢᱯᱞᱮᱴ ᱠᱟᱛᱮ ᱛᱟᱦᱞᱮ ᱪᱮᱫ ᱚᱱᱟ ᱫᱚ ᱩᱠᱩ ᱩᱠᱩ ᱛᱮ ᱠᱚᱨᱟᱣ ᱦᱩᱭᱩᱜ ᱠᱟᱱᱟ ᱠᱤ? ᱚᱱᱟ ᱯᱮ ᱫᱤᱱ ᱡᱟᱦᱟᱸ ᱦᱩᱭᱩᱜ ᱠᱟᱱᱟ, ᱯᱟᱢᱯᱞᱮᱴ ᱟᱛᱮᱫ, ᱚᱱᱟ ᱦᱚᱸ ᱯᱤᱨ ᱧᱩᱛᱩᱢ ᱠᱟᱛᱮᱫ, ᱟᱨᱚᱢ ᱢᱮᱱᱫᱟ ᱵᱟᱹᱧ ᱪᱷᱩᱲᱭᱟᱹᱣ ᱮᱫᱟ, ᱚᱱᱟ ᱫᱚ ᱚᱠᱟ ᱞᱮᱠᱟᱱ ᱠᱟᱛᱷᱟ? ᱟᱸᱡᱚᱢ ᱵᱤᱱ, ᱟᱹᱞᱤᱧ ᱟᱵᱟᱨ ᱞᱤᱧ ᱢᱮᱛᱟ ᱵᱤᱱ ᱠᱟᱱᱟ, ᱱᱚᱣᱟ ᱛᱚ ᱟᱹᱞᱤᱧ ᱞᱤᱧ ᱡᱟᱦᱟᱸ ᱞᱤᱧ ᱠᱚᱨᱟᱣ ᱠᱮᱫᱟ, ᱡᱟᱦᱟᱸ ᱞᱤᱧ ᱠᱚᱨᱟᱣ ᱠᱟᱫᱟ, ᱡᱮ ᱟᱹᱞᱤᱧᱟᱜ ᱠᱳᱱᱳ, ᱡᱮ ᱱᱚᱰᱮ ᱫᱚ ᱥᱟᱫᱷᱟᱨᱚᱱ ᱥᱟᱱᱟᱢ ᱦᱚᱲᱟᱜ ᱜᱮ ᱱᱚᱣᱟ ᱫᱚ ᱢᱤᱫᱴᱟᱝ ᱤᱭᱟᱹ ᱠᱟᱱᱟ, ᱢᱟᱱᱮ ᱡᱚᱱᱤᱧ ᱞᱟᱹᱭᱫᱟ, ᱥᱟᱱᱟᱢ ᱡᱟᱹᱛᱤᱭᱟᱜ ᱜᱮ ᱱᱚᱰᱮ ᱡᱷᱚᱛᱚ ᱦᱚᱲ ᱠᱚ ᱦᱮᱡ ᱫᱟᱲᱮᱭᱟᱜᱼᱟ, ᱠᱤᱱᱛᱩ ᱵᱟᱝ, ᱦᱩᱭ ᱫᱟᱲᱮᱭᱟᱜᱼᱟ, ᱦᱩᱭ ᱫᱟᱲᱮᱭᱟᱜᱼᱟ᱾ ᱚᱱᱟ ᱫᱚ ᱦᱟᱱᱮ ᱢᱚᱱᱫᱤᱨ ᱨᱮᱠᱚ ᱪᱟᱞᱟᱜ ᱠᱟᱱᱟ, ᱢᱚᱥᱡᱤᱫ ᱨᱮᱠᱚ ᱪᱟᱞᱟᱜ ᱠᱟᱱᱟ, ᱜᱤᱨᱡᱟᱹ ᱚᱲᱟᱜ ᱨᱮᱠᱚ ᱪᱟᱞᱟᱜ ᱠᱟᱱᱟ, ᱪᱟᱞᱟᱣ ᱫᱟᱲᱮᱭᱟᱜᱼᱟ ᱠᱚ᱾ ᱢᱮᱱᱠᱷᱟᱱ ᱡᱮ ᱟᱢ ᱥᱟᱱᱛᱟᱲᱮᱢ ᱞᱟᱹᱭᱚᱜ ᱠᱟᱱᱟ, ᱛᱟᱦᱞᱮ ᱫᱷᱚᱨᱚᱢ ᱫᱚ ᱟᱢ ᱪᱮᱫ ᱮᱢ ᱚᱞᱮᱫ ᱛᱟᱵᱚᱱᱟ? ᱥᱚᱨᱠᱟᱨ ᱢᱟᱱᱰᱤ ᱫᱷᱚᱨᱚᱢ ᱪᱮᱫ ᱮ ᱚᱞ ᱮᱫᱟᱭ? ᱥᱚᱨᱠᱟᱨ ᱢᱟᱱᱰᱤ ᱜᱮ᱾ ᱫᱷᱚᱨᱚᱢ ᱪᱮᱫ ᱮ ᱚᱞ ᱮᱫᱟ? ᱢᱟᱱᱰᱤ, ᱚᱱᱟ ᱢᱟᱛᱚ ᱴᱟᱭᱴᱮᱞ ᱠᱟᱱ, ᱫᱷᱚᱨᱚᱢ ᱫᱚ ᱪᱮᱫ ᱮ ᱚᱞ ᱮᱫᱟ? ᱦᱮᱸ ᱛᱚ, ᱢᱟᱱᱰᱤ ᱜᱮ᱾ ᱢᱟᱱᱰᱤ ᱜᱮ ᱫᱷᱚᱨᱚᱢ? ᱳ, ᱢᱟᱱᱰᱤ, ᱫᱷᱚᱨᱚᱢ, ᱫᱷᱚᱨᱚᱢ ᱫᱚ ᱪᱮᱫ? ᱥᱟᱹᱨᱤ ᱫᱷᱚᱨᱚᱢ? ᱥᱟᱹᱨᱤ ᱫᱷᱚᱨᱚᱢ? ᱦᱳᱭ᱾ ᱟᱪᱪᱷᱟ, ᱴᱷᱤᱠ ᱟᱪᱷᱮ᱾ ᱱᱚᱣᱟ ᱠᱩᱠᱞᱤ ᱥᱚᱢᱟᱭ ᱠᱤᱥᱠᱩ ᱜᱚᱢᱠᱮ ᱴᱷᱮᱱ ᱦᱚᱸ ᱫᱚᱦᱚᱭ ᱦᱩᱭᱩᱜᱼᱟ ᱡᱮ ᱥᱟᱹᱨᱤ ᱫᱷᱚᱨᱚᱢ ᱨᱮᱱ ᱦᱚᱲ ᱯᱤᱨ ᱵᱚᱸᱜᱟ ᱠᱚ ᱵᱚᱸᱜᱟ ᱟᱠᱚ ᱠᱟᱱᱟ᱾ ᱴᱷᱤᱠ ᱜᱮᱭᱟ ᱛᱚ? ᱱᱚᱣᱟ ᱜᱮ ᱴᱷᱤᱠ ᱥᱮ ᱪᱮᱫ? ᱟᱫᱚ ᱟᱹᱵᱤᱱ ᱡᱟᱦᱟᱸ ᱵᱤᱱ ᱞᱟᱹᱭᱫᱟ, ᱚᱱᱟ ᱫᱚ ᱫᱚᱢᱮ ᱛᱚᱨᱠᱚ ᱵᱤᱛᱚᱨᱠᱚᱜ ᱠᱟᱱᱟ᱾ ᱠᱟᱨᱚᱱ ᱵᱟᱝ, ᱛᱚᱨᱠᱚ ᱨᱮᱱᱟᱜ ᱠᱟᱛᱷᱟ ᱫᱚ ᱵᱟᱝ ᱠᱟᱱᱟ, ᱤᱧ ᱛᱚᱨᱠᱚ ᱨᱮᱱᱟᱜ ᱫᱚ ᱵᱟᱝ, ᱤᱧ ᱠᱩᱞᱤᱧ ᱠᱷᱚᱡᱚᱜ ᱠᱟᱱᱟ, ᱥᱟᱹᱨᱤ ᱫᱷᱚᱨᱚᱢ ᱨᱮᱱ ᱦᱚᱲ ᱯᱤᱨ ᱠᱚ ᱵᱚᱸᱜᱟᱣᱟᱭᱟ, ᱱᱤᱭᱟᱹ ᱜᱮ᱾ ᱵᱟᱝ, ᱥᱚᱨᱠᱟᱨ ᱢᱟᱱᱰᱤ ᱥᱟᱹᱨᱤ ᱫᱷᱚᱨᱚᱢ ᱨᱮᱱ ᱦᱚᱲ ᱯᱤᱨᱮ ᱵᱚᱸᱜᱟᱣᱟᱭ ᱠᱟᱱᱟ᱾ ᱟᱵᱚ ᱡᱟᱦᱟᱸ ᱵᱚᱱ ᱥᱚᱪᱮᱛᱚᱱ ᱡᱟᱦᱟᱸ ᱵᱚᱱ ᱞᱟᱹᱭᱫᱟ, ᱚᱵᱚᱥᱥᱳᱭ ᱵᱷᱟᱜᱮ, ᱠᱤᱱᱛᱩ ᱠᱟᱛᱷᱟ ᱦᱩᱭᱩᱜ ᱠᱟᱱᱟ, ᱟᱹᱵᱤᱱ ᱞᱟᱹᱭᱫᱟ, ᱱᱚᱣᱟ ᱫᱚᱞᱤᱧ ᱞᱟᱹᱭᱫᱟ, ᱵᱚᱸᱜᱟ ᱫᱚ ᱵᱟᱝ, ᱱᱚᱰᱮ ᱫᱚ ᱦᱩᱭᱩᱜ ᱠᱟᱱᱟ, ᱯᱤᱨ ᱵᱚᱸᱜᱟ ᱫᱚ ᱦᱩᱭᱩᱜ ᱠᱟᱱᱟ, ᱱᱚᱰᱮ ᱟᱹᱞᱤᱧ ᱫᱚ ᱱᱚᱣᱟ ᱫᱚ ᱵᱚᱸᱜᱟ ᱚᱲᱟᱜ ᱠᱟᱱᱟ, ᱟᱹᱞᱤᱧ ᱞᱤᱧ ᱞᱟᱹᱭᱫᱟ᱾ ᱱᱚᱰᱮ ᱫᱚ ᱟᱹᱞᱤᱧ ᱫᱚ ᱟᱨ ᱡᱮ ᱱᱚᱰᱮ ᱱᱚᱣᱟ ᱤᱫᱤ ᱠᱟᱛᱮ ᱡᱮ ᱟᱹᱞᱤᱧ ᱡᱮ ᱵᱟᱝ, ᱟᱯᱮ ᱫᱚ ᱛᱩᱲᱩᱠ ᱵᱚᱸᱜᱟ ᱵᱚᱸᱜᱟᱭ ᱯᱮ, ᱥᱟᱱᱛᱟᱲ ᱡᱮ ᱥᱟᱹᱨᱤ ᱫᱷᱚᱨᱚᱢ ᱫᱚ ᱵᱟᱹᱜᱤᱭᱟᱭ ᱯᱮ, ᱡᱮ ᱟᱯᱮ ᱫᱚ ᱵᱟᱠᱷᱟᱱ ᱮᱴᱟᱜ ᱫᱷᱚᱨᱚᱢ ᱯᱟᱸᱡᱟᱭ ᱯᱮ, ᱱᱚᱣᱟ ᱛᱚ ᱟᱹᱞᱤᱧ ᱵᱟᱹᱞᱤᱧ ᱞᱟᱹᱭ ᱟᱠᱚ ᱠᱟᱱᱟ᱾ ᱜᱚᱝᱠᱮ, ᱠᱟᱛᱷᱟ ᱫᱚ ᱟᱨᱚ ᱚᱸᱰᱮ ᱜᱮ ᱪᱟᱞᱟᱜ ᱠᱟᱱᱟ, ᱢᱟᱱᱮ ᱚᱱᱟ ᱠᱤᱱᱛᱩ ᱟᱵᱮᱱ ᱴᱷᱤᱠ ᱴᱷᱟᱠ ᱡᱚᱵᱟᱵ ᱵᱟᱵᱮᱱ ᱟᱹᱵᱤᱱᱟᱜ ᱡᱩᱫᱤ ᱱᱚᱣᱟ ᱵᱤᱱ ᱢᱚᱱᱮ ᱠᱷᱟᱱ ᱛᱚᱨᱠᱚ ᱵᱤᱛᱚᱨᱠᱚ, ᱟᱹᱵᱤᱱ ᱡᱩᱫᱤ ᱦᱟᱱᱟ ᱱᱚᱣᱟ ᱟᱹᱵᱤᱱ ᱡᱩᱫᱤ ᱵᱤᱱ ᱞᱟᱹᱭ ᱠᱷᱟᱱ ᱟᱲᱟᱜᱟᱞᱤᱧ, ᱦᱟᱱᱟ ᱞᱤᱧ ᱟᱲᱟᱜᱟ, ᱱᱚᱣᱟ ᱞᱤᱧ ᱟᱲᱟᱜᱟ, ᱟᱲᱟᱜ ᱫᱟᱲᱮ ᱵᱤᱱ, ᱟᱫᱚ ᱟᱹᱞᱤᱧᱟᱜ ᱠᱟᱛᱷᱟ ᱪᱮᱫ ᱞᱤᱧ ᱞᱟᱹᱭᱟ? ᱚᱵᱚᱥᱥᱳᱭ, ᱱᱚᱣᱟ ᱫᱚ ᱚᱱᱟ ᱦᱚᱛᱮᱡ ᱛᱮᱜᱮ ᱯᱷᱳᱱ ᱦᱩᱭ ᱠᱟᱱᱟ ᱡᱮ ᱥᱟᱹᱨᱤ ᱫᱷᱚᱨᱚᱢ ᱦᱚᱲ ᱥᱚᱨᱠᱟᱨ ᱢᱟᱱᱰᱤ ᱯᱤᱨ ᱵᱟᱵᱟᱭ ᱵᱚᱸᱜᱟᱣᱟᱭ ᱠᱟᱱᱟ᱾ ᱠᱟᱹᱴᱤᱡ ᱪᱩᱞᱩᱝ ᱵᱷᱩᱞ ᱛᱟᱦᱮᱸ ᱞᱮᱱᱠᱷᱟᱱ ᱵᱷᱩᱞ ᱵᱚᱱ ᱥᱟᱵᱟ, ᱠᱤᱱᱛᱩ ᱦᱩᱭᱩᱜ ᱠᱟᱱᱟ ᱱᱚᱰᱮ ᱮᱢᱵᱩᱞᱮᱱᱥ ᱠᱚ ᱠᱤᱨᱤᱧ ᱠᱟᱛᱮ ᱱᱤᱭᱟᱹ ᱦᱚᱲᱟᱜ ᱯᱚᱨᱤᱥᱮᱵᱟ ᱦᱟᱹᱵᱤ ᱵᱟᱝᱟ, ᱚᱱᱟ ᱞᱟᱹᱭ ᱛᱮᱫᱚ ᱠᱩᱠᱞᱤ ᱵᱟᱹᱱᱩᱜᱼᱟ, ᱚᱱᱟ ᱞᱟᱹᱭ ᱛᱮᱫᱚ ᱟᱹᱞᱤᱧ ᱫᱚ ᱵᱟᱹᱞᱤᱧ ᱞᱟᱹᱭᱟ᱾ ᱟᱹᱵᱤᱱ ᱫᱚ ᱢᱤᱫᱴᱟᱝ ᱱᱚᱣᱟ ᱠᱚᱫᱚ, ᱱᱚᱣᱟ ᱫᱚ ᱥᱳᱥᱟᱞ ᱢᱤᱰᱤᱭᱟ ᱡᱩᱜᱽ ᱠᱟᱱᱟ, ᱱᱚᱣᱟ ᱫᱚ ᱡᱚᱛᱚ ᱵᱚᱱ ᱤᱭᱟᱹᱭᱮᱫᱟ, ᱱᱚᱣᱟ ᱫᱚ ᱴᱷᱤᱠ ᱜᱮᱭᱟ, ᱚᱱᱟ ᱠᱟᱹᱢᱤ ᱠᱚᱫᱚ ᱟᱯᱮᱭᱟᱜ ᱵᱷᱟᱜᱮ ᱜᱮᱭᱟ, ᱠᱤᱱᱛᱩ ᱠᱟᱛᱷᱟ ᱦᱩᱭᱩᱜ ᱠᱟᱱᱟ, ᱟᱹᱞᱤᱧ ᱢᱟᱱᱮ ᱞᱟᱹᱭ ᱛᱮ ᱵᱟᱹᱞᱤᱧ ᱵᱩᱡᱷᱟᱹᱣ ᱫᱟᱲᱮᱭᱟᱵᱤᱱᱟ᱾ ᱟᱹᱵᱤᱱ ᱫᱚᱵᱤᱱ ᱞᱟᱹᱭᱟ ᱦᱚᱭᱛᱳ ᱯᱤᱨ ᱵᱚᱸᱜᱟ ᱵᱤᱱ ᱪᱷᱩᱲᱭᱟᱹᱣ ᱪᱟᱵᱟ ᱠᱮᱫᱮᱭᱟ ᱫᱤᱥᱚᱢ ᱨᱮ ᱜᱚᱴᱟ ᱚᱲᱟᱜ ᱚᱲᱟᱜ, ᱦᱮᱸ, ᱦᱚᱭᱛᱳ ᱵᱤᱱ ᱢᱚᱱᱮᱭᱟ᱾ ᱠᱟᱨᱚᱱ ᱦᱩᱭᱩᱜ ᱠᱟᱱᱟ ᱟᱹᱞᱤᱧᱟᱜ ᱢᱚᱱᱮ ᱨᱮᱱᱟᱜ ᱫᱚ ᱵᱟᱝ, ᱪᱷᱩᱲᱭᱟᱹᱣ ᱮᱫᱟ, ᱤᱧ ᱚᱱᱟ ᱫᱚᱧ ᱢᱮᱱᱫᱟ, ᱪᱷᱩᱲᱭᱟᱹᱣ ᱮᱫᱟᱢ ᱟᱢ ᱱᱚᱣᱟ ᱡᱮᱦᱮᱛᱩ ᱠᱚᱢᱯᱞᱮᱱ ᱠᱟᱛᱮᱢ ᱟᱲᱟᱜ ᱠᱟᱫᱟ᱾ ᱪᱷᱩᱲᱭᱟᱹᱣ ᱮᱫᱟᱢ, ᱟᱨ ᱱᱚᱛᱮ TDS ᱨᱮᱱᱟᱜ ᱤᱭᱟᱹ ᱦᱚᱸᱛᱚ ᱯᱚᱨᱤᱪᱟᱞᱚᱱᱟᱭ ᱫᱟᱭ TDS, ᱟᱨᱚ ᱢᱤᱫᱴᱮᱱ ᱜᱟᱶᱛᱟ᱾ ᱛᱟᱦᱞᱮ ᱱᱚᱣᱟ ᱠᱤ ᱵᱟᱝ ᱪᱷᱩᱲᱭᱟᱹᱜ ᱠᱟᱱᱟ? ᱪᱮᱫ ᱦᱚᱛᱮᱡ ᱛᱮ ᱱᱚᱣᱟ ᱫᱚ ᱠᱚᱠᱷᱚᱱᱳ ᱵᱟᱝ ᱪᱷᱩᱲᱭᱟᱹᱜ ᱠᱟᱱᱟ ᱜᱳ, ᱟᱹᱵᱤᱱ ᱵᱟᱹᱵᱤᱱ ᱵᱩᱡᱽ ᱫᱟᱲᱮᱭᱟᱜ ᱠᱟᱱᱟ, ᱵᱩᱡᱽ ᱫᱟᱵᱤᱱ? ᱴᱷᱤᱠ, ᱴᱷᱤᱠ ᱜᱮᱭᱟ᱾ ᱱᱚᱣᱟ ᱟᱨᱚ ᱡᱟᱦᱟᱸᱭ ᱟᱵᱚᱨᱮᱱ ᱥᱟᱹᱨᱤ ᱫᱷᱚᱨᱚᱢ ᱨᱮᱱ ᱦᱚᱲ ᱢᱮᱱᱟᱜ ᱠᱚᱣᱟ, ᱱᱩᱠᱩ ᱠᱚᱴᱷᱮᱱ ᱦᱚᱸ ᱠᱩᱠᱞᱤ ᱫᱚᱦᱚᱭ ᱦᱩᱭᱩᱜᱼᱟ᱾ ᱢᱟ ᱮᱱᱠᱷᱟᱱ ᱱᱤᱛ ᱞᱮᱠᱟ ᱫᱚ ᱡᱚᱦᱟᱨ ᱜᱮ᱾ ᱦᱮᱸ, ᱡᱚᱦᱟᱨ ᱜᱮ᱾